ᱥᱟᱱᱟᱢ ᱠᱚ ᱡᱚᱦᱟᱨ᱾ ᱤᱧ ᱵᱟᱹᱭᱡᱚᱱ ᱴᱩᱰᱩ, ᱟᱥᱟᱢ ᱯᱚᱱᱚᱛ ᱥᱮᱸᱜᱮᱞ ᱵᱷᱟᱭᱤᱥ ᱯᱨᱮᱥᱤᱰᱮᱱᱴ ᱥᱟᱞᱟᱜ ᱛᱮ ᱟᱥᱟᱢ ᱯᱚᱱᱚᱛ ᱯᱟᱨᱜᱟᱱᱟ᱾ ᱛᱮᱦᱮᱧ ᱱᱚᱜᱼᱚᱭ ᱟᱥᱟᱢ ᱯᱚᱱᱚᱛ ᱨᱮᱭᱟᱜ ᱪᱤᱨᱟᱝ ᱡᱤᱞᱟᱹ ᱞᱟᱛᱟᱨ ᱱᱚᱣᱟ ᱥᱟᱱᱛᱤᱯᱩᱨ ᱟᱹᱛᱩ ᱨᱮᱱ ᱢᱟᱱᱚᱛᱟᱱ ᱵᱩᱫᱩᱢ ᱦᱮᱢᱵᱨᱚᱢ ᱨᱮᱱ ᱦᱚᱯᱚᱱ ᱥᱚᱦᱚᱱ ᱦᱮᱢᱵᱨᱚᱢ, ᱟᱨ ᱱᱩᱭ ᱫᱚ ᱥᱮᱸᱜᱮᱞ ᱯᱨᱮᱥᱤᱰᱮᱱᱴ ᱟᱥᱟᱢ, ᱱᱩᱭᱟᱜ ᱵᱟᱯᱞᱟ ᱱᱚᱣᱟ ᱪᱤᱨᱟᱝ ᱡᱤᱞᱟᱹ ᱨᱮᱱ ᱜᱮ ᱫᱟᱛᱜᱟᱹᱨᱤ ᱦᱟᱹᱛᱤᱥᱟᱨ ᱟᱹᱛᱩ ᱨᱮᱱ ᱢᱟᱹᱭ ᱢᱟᱱᱚᱛᱤᱭᱟᱹ ᱥᱩᱠᱩᱨᱢᱩᱱᱤ ᱢᱩᱨᱢᱩ ᱥᱟᱞᱟᱜ ᱱᱩᱠᱤᱱᱟᱜ ᱥᱟᱹᱜᱩᱱ ᱵᱟᱯᱞᱟ ᱛᱮᱦᱮᱧ ᱱᱟᱣᱟ ᱩᱭᱦᱟᱹᱨ ᱱᱟᱣᱟ ᱰᱟᱦᱟᱨ, ᱢᱟᱱᱮ ᱦᱟᱺᱰᱤ ᱪᱚᱰᱚᱨ ᱵᱟᱝ ᱠᱟᱛᱮᱫ, ᱵᱮᱨᱮᱞ ᱫᱟᱜ ᱪᱚᱰᱚᱨ ᱠᱟᱛᱮᱫ ᱱᱚᱣᱟ ᱵᱟᱯᱞᱟ ᱥᱟᱨ ᱥᱟᱹᱜᱩᱱ ᱨᱮ ᱛᱮᱦᱮᱧ ᱱᱚᱣᱟ ᱵᱟᱯᱞᱟ ᱯᱩᱨᱟᱹᱣᱮᱱᱟ᱾ ᱟᱨ ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱡ ᱡᱟᱦᱟᱸ ᱫᱚ ᱵᱷᱟᱨᱚᱛ ᱨᱮᱭᱟᱜ ᱢᱚᱬᱮ ᱯᱚᱱᱚᱛ ᱨᱮ ᱡᱟᱦᱟᱸ ᱫᱚᱞᱮ ᱠᱟᱹᱢᱤ ᱠᱟᱱ ᱛᱟᱦᱮᱸᱫ, ᱱᱤᱛᱚᱜ ᱫᱚ ᱮᱭᱟᱭ ᱯᱚᱱᱚᱛ ᱨᱮ ᱟᱞᱮ ᱞᱮ ᱠᱟᱹᱢᱤ ᱠᱟᱱᱟ᱾ ᱟᱞᱮ ᱫᱚ ᱵᱮᱨᱮᱞ ᱫᱟᱜ ᱞᱮ ᱵᱚᱸᱜᱟ ᱵᱩᱨᱩᱭᱮᱫᱟ᱾ ᱪᱷᱩᱛ ᱪᱷᱟᱹᱴᱭᱟᱹᱨ ᱵᱟᱯᱞᱟ ᱵᱷᱟᱸᱰᱟᱱ ᱡᱚᱛᱚᱣᱟᱜ ᱨᱮᱜᱮ ᱟᱞᱮ ᱱᱚᱜᱼᱚᱭ ᱵᱮᱨᱮᱞ ᱫᱟᱜ ᱛᱮᱞᱮ ᱵᱚᱸᱜᱟ ᱵᱩᱨᱩᱭᱮᱫᱟ᱾ ᱟᱨ ᱥᱟᱹᱜᱩᱱ ᱵᱟᱯᱞᱟ ᱨᱮᱦᱚᱸ ᱵᱮᱨᱮᱞ ᱫᱟᱜ ᱜᱮᱞᱮ ᱵᱚᱸᱜᱟ ᱵᱩᱨᱩ ᱠᱮᱫᱟ᱾ ᱟᱞᱮ ᱫᱚ ᱥᱮᱸᱜᱮᱞ ᱚᱵᱷᱤᱡᱟᱱ ᱞᱮᱠᱟᱛᱮ ᱨᱟᱥᱴᱨᱤᱭᱚ ᱱᱮᱛᱟ ᱥᱟᱞᱠᱷᱟᱱ ᱢᱩᱨᱢᱩᱣᱟᱜ ᱟᱹᱭᱩᱨ ᱛᱮ ᱟᱞᱮ ᱵᱷᱟᱨᱚᱛ ᱨᱮᱭᱟᱜ ᱮᱭᱟᱭ ᱯᱚᱱᱚᱛ ᱨᱮ ᱱᱤᱛᱚᱜ ᱫᱚ ᱨᱩᱢᱩᱜ ᱵᱩᱞᱩᱜ ᱰᱟᱹᱱ ᱰᱟᱸᱰᱚᱢ ᱵᱟᱨᱚᱱ ᱪᱷᱟᱰᱟ ᱠᱟᱛᱮᱫ ᱛᱮᱦᱮᱧ ᱟᱞᱮ ᱱᱟᱣᱟ ᱩᱭᱦᱟᱹᱨ ᱱᱟᱣᱟ ᱰᱟᱦᱟᱨ ᱯᱟᱸᱡᱟ ᱟᱨ ᱱᱚᱜᱼᱚᱭ ᱥᱟᱱᱟᱢᱟᱜ ᱠᱟᱹᱢᱤ ᱨᱮᱜᱮ ᱟᱞᱮ ᱵᱮᱨᱮᱞ ᱫᱟᱜ ᱞᱮ ᱵᱮᱵᱚᱦᱟᱨ ᱮᱫᱟ ᱥᱮ ᱵᱮᱨᱮᱞ ᱫᱟᱜ ᱜᱮᱞᱮ ᱵᱚᱸᱜᱟ ᱵᱩᱨᱩ ᱟᱹᱜᱩᱭᱮᱫᱟ᱾ ᱛᱮᱦᱮᱧ ᱱᱚᱣᱟ ᱵᱟᱠᱷᱩᱞ ᱨᱮᱦᱚᱸ ᱱᱚᱜᱼᱚᱭ ᱥᱟᱨ ᱥᱟᱹᱜᱩᱱ ᱵᱟᱯᱞᱟ ᱛᱮᱦᱮᱧ ᱵᱚᱱ ᱧᱮᱞ ᱥᱟᱸᱜᱮ ᱠᱮᱫᱟ᱾ ᱟᱨ ᱱᱚᱣᱟ ᱫᱚ ᱟᱹᱰᱤ ᱢᱟᱨᱟᱝ ᱟᱞᱮ ᱤᱛᱤᱦᱟᱥ ᱟᱨ ᱜᱚᱨᱚᱵᱽ ᱞᱮ ᱟᱴᱠᱟᱨ ᱮᱫᱟ᱾ ᱱᱚᱜᱼᱚᱭ ᱵᱮᱨᱮᱞ ᱫᱟᱜ ᱛᱮ ᱵᱚᱸᱜᱟ ᱵᱩᱨᱩ ᱠᱟᱛᱮ ᱨᱮᱦᱚᱸ ᱛᱤᱱᱟᱹᱜ ᱪᱮᱨᱦᱟ ᱥᱟᱱᱟᱢ ᱠᱩᱲᱤ ᱠᱚᱲᱟ ᱥᱮ ᱡᱚᱛᱚ ᱵᱟᱵᱟ ᱛᱟᱠᱚ, ᱜᱚᱜᱚ ᱛᱟᱠᱚ, ᱦᱟᱲᱟᱢ ᱵᱩᱰᱷᱤ ᱠᱚᱜᱮ ᱱᱚᱜᱼᱚᱭ ᱛᱮᱦᱮᱧ ᱱᱚᱰᱮ ᱠᱚ ᱥᱟᱹᱠᱷᱤ ᱥᱚᱵᱷᱟ ᱠᱮᱫ᱾ ᱠᱳᱱᱳ ᱱᱚᱰᱮ ᱫᱚ ᱵᱩᱞᱩᱜ ᱦᱚᱲ ᱵᱟᱹᱱᱩᱜ ᱠᱚᱣᱟ ᱟᱨ ᱠᱳᱱᱳ ᱦᱟᱺᱰᱤ ᱯᱟᱹᱨᱣᱟᱹ ᱨᱮᱭᱟᱜ ᱠᱟᱛᱷᱟ ᱱᱚᱰᱮ ᱵᱟᱹᱱᱩᱜᱼᱟ᱾ ᱚᱱᱟᱛᱮ ᱟᱞᱮ ᱟᱹᱰᱤ ᱨᱟᱹᱥᱠᱟᱹ ᱞᱮ ᱟᱹᱭᱠᱟᱹᱣ ᱮᱫᱟ᱾ ᱟᱨ ᱱᱚᱜᱼᱚᱭ ᱛᱮᱦᱮᱧ ᱚᱱᱟ ᱠᱷᱟᱹᱛᱤᱨ ᱱᱩᱠᱤᱱ ᱵᱟᱯᱞᱟ ᱥᱟᱹᱠᱷᱤ ᱥᱟᱠᱟᱢ ᱥᱮ ᱤᱝᱞᱤᱥ ᱛᱮᱠᱚ ᱢᱮᱱᱟ ᱢᱮᱨᱮᱡᱽ ᱥᱟᱨᱴᱤᱯᱷᱤᱠᱮᱴ ᱞᱮ ᱮᱢᱟᱜ ᱠᱤᱱᱟ᱾ ᱟᱨ ᱟᱞᱮ ᱞᱮ ᱛᱷᱩᱢ ᱦᱚᱴᱚ ᱟᱹᱠᱤᱱ ᱠᱟᱱᱟ ᱡᱮ ᱱᱩᱠᱤᱱᱟᱜ ᱡᱟᱭᱡᱩᱜᱽ ᱱᱚᱣᱟ ᱡᱩᱨᱤ ᱛᱚᱱᱚᱞ ᱥᱟᱹᱜᱟᱹᱭ ᱟᱹᱠᱤᱱ ᱱᱚᱣᱟ ᱫᱷᱟᱹᱨᱛᱤ ᱯᱩᱨᱤ ᱨᱮ ᱥᱩᱠ ᱟᱨ ᱱᱤᱨᱟᱹᱭ ᱛᱮᱠᱤᱱ ᱠᱤᱱ ᱥᱚᱝᱥᱟᱨᱟ, ᱜᱷᱟᱨᱚᱸᱡᱟ᱾ ᱱᱚᱣᱟ ᱟᱞᱮ ᱥᱮᱫ ᱠᱷᱚᱱ ᱱᱩᱠᱤᱱ ᱛᱷᱩᱢ ᱫᱟᱲᱮ ᱞᱮ ᱮᱢᱟ ᱠᱤᱱ ᱠᱟᱱᱟ᱾ ᱥᱟᱱᱟᱢ ᱠᱚ ᱡᱚᱦᱟᱨ᱾ ᱟᱹᱰᱤ ᱟᱹᱰᱤ ᱡᱤᱭᱟᱹᱲ ᱫᱟᱲᱮ᱾ ᱢᱟ ᱦᱩᱭᱱᱟ᱾ ᱥᱟᱱᱟᱢ ᱠᱚ ᱡᱚᱦᱟᱨ᱾ ᱛᱮᱦᱮᱧ ᱟᱥᱟᱢ ᱯᱚᱱᱚᱛ ᱥᱮᱸᱜᱮᱞ ᱯᱨᱮᱥᱤᱰᱮᱱᱴ ᱢᱟᱱᱚᱛᱟᱱ ᱥᱚᱦᱚᱱ ᱦᱮᱢᱵᱨᱚᱢ ᱜᱚᱢᱠᱮ ᱱᱟᱣᱟ ᱩᱭᱦᱟᱹᱨ ᱱᱟᱣᱟ ᱰᱟᱦᱟᱨ ᱞᱮᱠᱟᱛᱮ ᱵᱮᱨᱮᱞ ᱫᱟᱜ ᱛᱮ ᱵᱟᱯᱞᱟ ᱠᱟᱹᱢᱤ ᱦᱚᱨᱟ ᱯᱟᱨᱚᱢᱮᱱᱟ᱾ ᱱᱚᱣᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱟᱹᱰᱤ ᱨᱟᱹᱥᱠᱟᱹ ᱥᱮ ᱱᱚᱜᱼᱚᱭ ᱡᱮ ᱥᱟᱱᱛᱟᱞ ᱥᱚᱢᱟᱡᱽ ᱨᱮ ᱢᱤᱫᱴᱮᱱ ᱱᱟᱣᱟ ᱩᱭᱦᱟᱹᱨ ᱥᱮ ᱥᱟᱱᱛᱟᱞ ᱥᱚᱢᱟᱡᱽ ᱨᱮ ᱟᱹᱨᱩ ᱯᱷᱮᱨᱟᱣ ᱥᱚᱢᱟᱡᱽ ᱤᱫᱤ ᱠᱟᱛᱮ ᱵᱤᱪᱟᱹᱨ ᱫᱷᱟᱨᱟ ᱞᱮᱠᱟᱛᱮ ᱛᱮᱦᱮᱧ ᱥᱮᱸᱜᱮᱞ ᱚᱵᱷᱤᱡᱟᱱ ᱥᱮᱫ ᱠᱷᱚᱱ ᱥᱮᱸᱜᱮᱞ ᱥᱚᱢᱟᱡᱽ ᱞᱮᱠᱟᱛᱮ ᱵᱟᱯᱞᱟ ᱯᱟᱨᱚᱢᱮᱱ᱾ ᱛᱚ ᱚᱱᱟ ᱵᱟᱯᱞᱟ ᱱᱩᱠᱤᱱ ᱡᱟᱦᱟᱸ ᱱᱚᱣᱟ ᱢᱟᱱᱚᱛᱟᱱ ᱥᱚᱦᱚᱱ ᱦᱮᱢᱵᱨᱚᱢ ᱟᱨ ᱱᱚᱣᱟ ᱢᱟᱹᱭ ᱥᱩᱠᱩᱨᱢᱩᱱᱤ ᱢᱩᱨᱢᱩ ᱱᱩᱠᱤᱱᱟᱜ ᱵᱟᱯᱞᱟ ᱥᱟᱹᱠᱷᱤ ᱥᱟᱠᱟᱢ ᱮᱢᱚᱜ ᱞᱟᱹᱜᱤᱫ ᱟᱥᱟᱢ ᱯᱚᱱᱚᱛ ᱯᱟᱨᱜᱟᱱᱟ ᱵᱟᱹᱡᱩᱱ ᱴᱩᱰᱩ ᱜᱚᱢᱠᱮ ᱥᱟᱶ ᱥᱟᱞᱟᱜ ᱛᱮ ᱚᱨᱩᱱᱟᱪᱚᱞ ᱯᱨᱚᱫᱮᱥ ᱯᱨᱮᱥᱤᱰᱮᱱᱴ ᱥᱚᱯᱚᱱ ᱥᱚᱨᱮᱱ ᱜᱚᱢᱠᱮ ᱥᱟᱶ ᱥᱟᱞᱟᱜ ᱛᱮ ᱭᱩᱣᱟ ᱯᱨᱮᱥᱤᱰᱮᱱᱴ ᱢᱟᱱᱚᱛᱤᱭᱟᱹ ᱞᱚᱞᱤᱛᱟ ᱴᱩᱰᱩ ᱥᱟᱶ ᱥᱟᱞᱟᱜ ᱛᱮ ᱟᱯᱟᱨ ᱟᱥᱟᱢ ᱰᱤᱵᱽᱨᱩᱜᱚᱲ ᱡᱳᱱᱟᱞ ᱯᱟᱨᱜᱟᱱᱟ ᱞᱚᱠᱷᱚᱱ ᱵᱮᱥᱨᱟ ᱜᱚᱢᱠᱮ ᱱᱚᱣᱟ ᱵᱟᱯᱞᱟ ᱥᱟᱹᱠᱷᱤ ᱥᱟᱠᱟᱢ ᱮᱢᱚᱜ ᱞᱟᱹᱜᱤᱫ ᱤᱧ ᱱᱮᱦᱚᱨ ᱟᱠᱚ ᱠᱟᱱᱟ, ᱡᱟᱛᱮ ᱱᱩᱠᱤᱱ ᱡᱟᱦᱟᱸ ᱱᱚᱣᱟ ᱛᱮᱦᱮᱧᱟᱜ ᱱᱚᱣᱟ ᱵᱟᱯᱞᱟ ᱨᱮ ᱡᱟᱦᱟᱸ ᱠᱤᱱ ᱵᱟᱯᱞᱟᱭᱮᱱ, ᱱᱚᱣᱟ ᱥᱟᱹᱠᱷᱤ ᱥᱟᱠᱟᱢ ᱠᱤᱱ ᱪᱟᱞ ᱟᱠᱚ᱾ Assam Focus.